ᱟᱪᱪᱷᱟ, ᱯᱨᱤᱭᱚ ᱫᱚᱨᱥᱚᱱ ᱴᱩᱰᱩ ᱛᱩᱞ ᱟᱠᱟᱫ ᱛᱟᱵᱚᱱᱟᱭ᱾ ᱩᱱᱤ ᱢᱟᱭᱤᱠ ᱡᱷᱤᱡ ᱠᱟᱛᱮ ᱟᱭᱟᱜ ᱠᱟᱛᱷᱟᱭ ᱫᱚᱦᱚ ᱫᱟᱲᱮᱭᱟᱜᱼᱟ᱾ ᱦᱮᱞᱳ᱾ ᱦᱮᱸ, ᱦᱮᱞᱳ᱾ ᱦᱮᱸ, ᱡᱚᱦᱟᱨ᱾ ᱥᱩᱥᱤᱞᱟ ᱢᱩᱨᱢᱩ, ᱯᱚᱥᱪᱤᱢ ᱥᱤᱝᱵᱷᱩᱢ ᱠᱚᱞᱦᱟᱱ ᱡᱳᱱ, ᱡᱳᱱᱟᱞ ᱥᱚᱵᱷᱟᱯᱚᱛᱤ ᱞᱮᱠᱟ ᱢᱤᱱᱟᱹᱧᱟ, ᱥᱮᱸᱜᱮᱞ ᱢᱚᱦᱤᱞᱟ ᱢᱳᱨᱪᱟ᱾ ᱦᱮᱸ, ᱡᱚᱦᱟᱨ ᱜᱮ᱾ ᱟᱸᱡᱚᱢᱚᱜ ᱠᱟᱱ ᱜᱮᱭᱟ ᱛᱚ, ᱜᱚᱢᱠᱮ? ᱦᱮᱸ, ᱟᱸᱡᱚᱢᱚᱜ ᱠᱟᱱᱟ᱾ ᱱᱚᱣᱟ 15 ᱛᱟᱹᱨᱤᱠᱷ ᱥᱟᱨᱱᱟ ᱥᱟᱜᱟᱲ ᱤᱫᱤ ᱠᱟᱛᱮ, ᱱᱚᱣᱟ ᱠᱤᱪᱷᱤ ᱢᱤᱫᱴᱤᱡ ᱵᱞᱚᱠ ᱨᱮᱫᱚ ᱢᱟᱹᱡᱷᱤ ᱠᱚ ᱥᱟᱞᱟᱜ ᱜᱟᱯᱟᱞᱢᱟᱨᱟᱣ ᱦᱩᱭ ᱟᱠᱟᱱᱟ᱾ ᱟᱫᱚ ᱛᱷᱚᱲᱟ ᱱᱟᱜ ᱚᱱᱛᱮ ᱥᱮᱱ ᱞᱮ ᱜᱟᱯᱟᱞᱢᱟᱨᱟᱜᱼᱟ᱾ ᱟᱫᱚ ᱪᱮᱫ ᱞᱮᱠᱟ ᱜᱟᱹᱰᱤ ᱠᱚ ᱱᱟᱜ ᱵᱚ ᱚᱰᱚᱠᱟ, ᱟᱫᱚ ᱛᱷᱚᱲᱟ ᱪᱟᱸᱫᱟ ᱠᱚ ᱱᱟᱜ ᱞᱮ ᱪᱮᱥᱴᱟ ᱟᱠᱟᱜᱼᱟ, ᱟᱹᱛᱩ ᱟᱹᱛᱩ ᱠᱷᱚᱱ ᱱᱟᱜ ᱞᱮ ᱪᱟᱸᱫᱟᱭᱟ ᱢᱤᱫᱴᱤᱡ ᱵᱞᱚᱠ ᱠᱷᱚᱡ ᱫᱚ᱾ ᱟᱨ ᱫᱚᱥᱟᱨ ᱫᱚ ᱱᱩᱭ ᱟᱵᱚ ᱠᱚᱣᱟᱜ ᱜᱨᱩᱯ ᱨᱮ ᱡᱟᱦᱟᱸᱭ ᱫᱩᱠᱷᱤᱭᱟ ᱢᱟᱨᱟᱱᱰᱤ, ᱡᱟᱦᱟᱸᱭ ᱨᱟᱢᱮᱥ ᱥᱚᱨᱮᱱ ᱤᱫᱤ ᱠᱟᱛᱮ ᱩᱱᱤ ᱦᱚᱸᱵᱚ FIR ᱮᱢ ᱟᱠᱟᱫ ᱫᱚ᱾ ᱟᱫᱚ ᱛᱟᱞᱟᱨᱮ ᱢᱤᱫ ᱫᱤᱱ ᱥᱟᱦᱮᱵ ᱛᱟᱵᱚ ᱞᱟᱹᱭᱮᱫ ᱛᱟᱦᱮᱸᱫ ᱫᱟᱭᱱᱤᱠ ᱵᱷᱟᱥᱠᱟᱨ ᱨᱮ, ᱡᱮ ᱢᱮᱢ, ᱢᱩᱠᱷᱭᱟᱹ ᱢᱚᱱᱛᱨᱤ ᱫᱚ ᱮᱢ ᱟᱠᱟᱫ ᱟᱹᱫᱤᱵᱟᱹᱥᱤ ᱫᱷᱚᱨᱚᱢ ᱟᱨ ᱢᱤᱫᱴᱤᱡ ᱫᱚ ᱮᱢ ᱟᱠᱟᱫ ᱟᱭ ᱥᱟᱨᱱᱟ ᱫᱷᱚᱨᱚᱢ ᱢᱮᱱᱛᱮ᱾ ᱟᱫᱚ ᱤᱧ ᱚᱱᱟ ᱟᱸᱡᱚᱢ ᱠᱟᱛᱮ ᱛᱟᱭᱚᱢ ᱱᱚᱢᱵᱚᱨ ᱚᱱᱟ ᱢᱮᱱᱟᱜᱼᱟ, ᱯᱷᱳᱱ ᱞᱮᱫᱼᱟ ᱛᱟᱞᱟᱨᱮ, ᱟᱫᱚᱧ ᱯᱷᱳᱱ ᱧᱚᱜ ᱟᱫᱮᱭᱟ᱾ ᱟᱫᱚᱧ ᱢᱮᱛᱟᱭ ᱠᱟᱱᱟ, ᱱᱩᱭ ᱢᱟ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ, ᱟᱫᱚ ᱱᱩᱭ ᱢᱟ ᱵᱟᱨᱭᱟᱭ ᱫᱚᱦᱚᱭᱮᱫᱼᱟᱭ, ᱟᱫᱚ ᱚᱠᱟ ᱞᱮᱠᱟᱧ ᱢᱮᱛᱟᱭ ᱠᱟᱱᱟ, ᱢᱟᱥᱮ ᱟᱯᱮ ᱵᱤᱪᱟᱹᱨ ᱯᱮᱧ ᱢᱮᱛᱟᱭ ᱠᱟᱱᱟ᱾ ᱟᱫᱚ ᱩᱱᱤ ᱫᱚ ᱱᱟᱦᱟᱜ, ᱱᱩᱭ ᱡᱚᱵᱟ ᱫᱚᱭ ᱞᱟᱹᱭ ᱠᱮᱜᱼᱟᱭ, ᱱᱩᱠᱩ ᱵᱟᱢᱥᱮ ᱵᱟᱞᱟ ᱠᱟᱱᱟᱭ᱾ ᱟᱫᱚ ᱩᱱᱤ ᱫᱚ ᱢᱮᱱᱮᱜᱼᱟ, ᱱᱚᱣᱟ ᱥᱟᱨᱱᱟ ᱠᱳᱰ ᱫᱚ ᱟᱫᱚ ᱛᱤᱥ ᱦᱚᱸ ᱵᱟᱭ ᱧᱟᱢᱚᱜᱼᱟ ᱢᱮᱱᱮᱜᱼᱟ᱾ ᱱᱚᱣᱟ ᱫᱚ ᱤᱧ ᱫᱚᱧ ᱥᱟᱯᱳᱨᱴᱮᱜᱼᱟ, ᱟᱹᱫᱤᱵᱟᱹᱥᱤ ᱠᱳᱰ ᱜᱮ ᱱᱟᱦᱟᱜ ᱦᱩᱭᱩᱜᱼᱟ, ᱨᱩᱢ ᱧᱟᱢ ᱟᱠᱟᱫ ᱞᱮ ᱢᱮᱱᱮᱜᱼᱟᱭ᱾ ᱟᱫᱚᱧ ᱢᱮᱛᱟᱭ ᱠᱟᱱᱟ, ᱟᱹᱫᱤᱵᱟᱹᱥᱤ ᱢᱟ ᱡᱟᱹᱛᱤ ᱡᱩᱲᱩ ᱠᱟᱱ ᱫᱚ᱾ ᱟᱫᱚ ᱱᱩᱠᱩ ᱫᱚ ᱵᱤᱨᱳᱫᱷᱤ ᱞᱮᱠᱟᱱ ᱦᱚᱲ ᱠᱟᱱᱟ ᱠᱚ ᱛᱚ, ᱱᱩᱠᱩ ᱫᱚ ᱟᱹᱫᱤᱵᱟᱹᱥᱤ ᱨᱮᱭᱟᱜ ᱠᱟᱛᱷᱟ ᱜᱮᱠᱚ ᱨᱚᱲᱮᱜᱼᱟ᱾ ᱥᱟᱨᱱᱟ ᱠᱳᱰ ᱠᱚᱞᱚᱢ ᱫᱚ ᱵᱟᱭ ᱥᱟᱯᱳᱨᱴᱮᱜᱼᱟ᱾ ᱵᱟᱢᱥᱮᱯ ᱨᱮ ᱱᱟᱦᱟᱜ ᱠᱚ ᱠᱟᱛᱷᱟ ᱟᱠᱟᱜᱼᱟ ᱱᱩᱠᱩ ᱫᱚ᱾ ᱢᱮᱱᱟ ᱠᱚ ᱚᱱᱟ ᱜᱚᱱᱰᱤ ᱠᱚ ᱪᱮᱫ ᱠᱚ ᱦᱤᱡᱩᱜ ᱠᱟᱱᱟ᱾ ᱟᱫᱚᱧ ᱢᱮᱛᱟᱭ ᱠᱟᱱᱟ, ᱟᱢ ᱫᱚ ᱟᱢᱟᱜ ᱜᱮ ᱢᱮᱱ ᱦᱩᱭᱩᱜᱼᱟ ᱛᱚ᱾ ᱟᱫᱚ ᱜᱚᱢᱠᱮ ᱟᱨᱦᱚᱸ ᱱᱚᱝᱠᱟᱭ ᱞᱟᱹᱭ ᱠᱮᱜᱼᱟ, ᱦᱮᱸ ᱢᱮᱱᱮᱜᱼᱟ, ᱟᱯᱮ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱠᱚᱫᱚ ᱯᱮ ᱠᱮᱥ ᱟᱹᱧ ᱠᱟᱱᱟᱭ ᱢᱮᱱᱮᱜᱼᱟ᱾ ᱟᱫᱚᱧ ᱢᱮᱛᱟᱭ ᱠᱟᱱᱟ, ᱪᱤᱠᱟᱹᱭᱮᱱ ᱛᱮᱢ? ᱟᱫᱚ ᱦᱮᱸ ᱢᱮᱱᱮᱜᱼᱟ, ᱢᱤᱫ ᱚᱲᱟᱜ ᱯᱩᱞᱤᱥ ᱠᱚ ᱦᱮᱡ ᱮᱱᱟ ᱟᱨ ᱛᱷᱟᱱᱟ ᱠᱚ ᱤᱫᱤ ᱠᱤᱫᱤᱧᱟ ᱢᱮᱱᱮᱜᱼᱟᱭ᱾ ᱟᱨᱦᱚᱸ ᱢᱮᱱᱮᱜᱼᱟ, ᱦᱮᱸ ᱢᱮᱱᱮᱜᱼᱟᱭ, ᱟᱹᱰᱤ ᱵᱚᱛᱚᱨ, ᱛᱤᱱᱟᱹᱜ ᱤᱧᱤᱧ ᱢᱩᱥᱠᱤᱞᱚᱜ ᱠᱟᱱᱟ, ᱟᱯᱮ ᱯᱮ ᱠᱮᱥ ᱟᱠᱟᱫᱤᱧᱟ᱾ ᱟᱫᱚᱧ ᱢᱮᱛᱟᱭ ᱠᱟᱱᱟ, ᱪᱮᱫ ᱮᱢ ᱜᱩᱱᱟᱹ ᱟᱠᱟᱫ ᱛᱮ? ᱤᱧ ᱫᱚ ᱪᱮᱫ ᱦᱚᱸ ᱵᱟᱹᱧ ᱜᱩᱱᱟᱹ ᱟᱠᱟᱫᱼᱟ ᱢᱮᱱᱮᱜᱼᱟ᱾ ᱟᱫᱚᱧ ᱢᱮᱛᱟᱭ ᱠᱟᱱᱟ, ᱟᱢ ᱢᱟ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱥᱟᱞᱠᱷᱟᱱ ᱢᱩᱨᱢᱩ ᱠᱩᱴᱟᱹᱢ ᱜᱚᱡ ᱢᱮᱱᱛᱮᱢ ᱟᱥᱟ ᱞᱮᱠᱟᱛᱮ ᱚᱱᱟᱢ ᱡᱟᱹᱨᱤ ᱦᱚᱪᱚ ᱟᱠᱟᱫ ᱞᱮᱠᱟᱛᱮ ᱛᱚ ᱵᱷᱤᱰᱤᱭᱳᱢ ᱵᱷᱮᱡᱟ ᱞᱮᱫ, ᱢᱮᱛᱟᱭ ᱠᱟᱱᱟ 23 ᱛᱟᱹᱨᱤᱠᱷ᱾ ᱟᱫᱚ ᱦᱮᱸ ᱢᱮᱱᱮ, ᱤᱧ ᱫᱚ ᱯᱷᱚᱨᱣᱟᱨᱰ ᱤᱧ ᱧᱟᱢ ᱞᱮᱜᱼᱟ ᱛᱚ, ᱤᱧ ᱧᱮᱞ ᱢᱟᱠᱚ ᱢᱮᱱᱛᱮᱧ ᱢᱮᱛᱟᱭ ᱠᱟᱱᱟ, ᱟᱞᱮ ᱜᱚᱡ ᱞᱟᱹᱜᱤᱫ ᱮᱢ ᱯᱨᱚᱪᱟᱨᱟᱧ ᱢᱮᱛᱟᱭ ᱠᱟᱱᱟ, ᱛᱟᱦᱞᱮ ᱟᱢ ᱞᱮ ᱯᱩᱪᱩᱡ ᱢᱮᱭᱟ᱾ ᱟᱫᱚ ᱢᱮᱱᱮᱜᱼᱟ, ᱟᱫᱚ ᱯᱮ ᱠᱮᱥ ᱩᱛᱟᱹᱨ ᱠᱟᱱ ᱫᱚ ᱢᱮᱱᱮᱜᱼᱟᱭ᱾ ᱦᱮᱸ, ᱢᱤᱫ ᱜᱟᱹᱰᱤ ᱯᱩᱞᱤᱥ ᱠᱚ ᱦᱮᱡ ᱮᱱᱟ ᱟᱨ ᱠᱚ ᱛᱷᱟᱱᱟ ᱠᱚ ᱩᱴᱷᱟᱹᱣ ᱤᱫᱤ ᱠᱤᱫᱤᱧᱟ ᱢᱮᱱᱮᱜᱼᱟ᱾ ᱟᱨ ᱵᱟᱨᱤᱯᱚᱫᱟ ᱨᱮ ᱢᱤᱫᱴᱤᱡ ᱥᱟᱱᱛᱟᱲᱮ ᱛᱟᱦᱮᱸ ᱠᱟᱱᱟᱭ, ᱵᱷᱩᱜᱩᱱ ᱢᱩᱨᱢᱩ᱾ ᱦᱮᱡ ᱮᱱᱟ ᱠᱚ ᱟᱨ ᱠᱚ ᱜᱟᱞᱢᱟᱨᱟᱣ ᱠᱮᱜᱼᱟ ᱟᱨ ᱠᱚ ᱤᱫᱤ ᱠᱤᱫᱤᱧᱟ ᱢᱮᱱᱮ᱾ ᱦᱮᱸ ᱢᱮᱱᱮ, ᱵᱚᱛᱚᱨ ᱛᱮ ᱢᱮᱱᱮ ᱤᱧ ᱮᱠᱫᱚᱢ ᱫᱟᱜ ᱯᱚᱴᱚᱢᱚᱜ ᱞᱮᱠᱟᱧ ᱵᱩᱡᱷᱟᱹᱣ ᱠᱮᱜᱼᱟ ᱢᱮᱱᱮ᱾ ᱡᱤᱵᱚᱱ ᱨᱮ ᱢᱮᱱᱮ ᱱᱩᱱᱟᱹᱜ ᱯᱩᱞᱤᱥ ᱤᱧ ᱴᱷᱮᱱ ᱵᱟᱠᱚ ᱦᱮᱡ ᱟᱠᱟᱱᱟ᱾ ᱢᱤᱫ ᱢᱟᱹᱦᱱᱟᱹ ᱜᱟᱱ ᱦᱩᱭᱱᱟ ᱢᱮᱱᱮ, ᱯᱩᱞᱤᱥ ᱱᱚᱝᱠᱟ ᱠᱚ ᱤᱭᱟᱹ ᱠᱤᱫᱤᱧᱟ ᱢᱮᱱᱮ, ᱡᱚᱵᱚᱨ ᱠᱷᱟᱹᱞᱤ ᱥᱟᱵ ᱠᱟᱛᱮ ᱠᱚ ᱤᱫᱤ ᱠᱤᱫᱤᱧᱟ᱾ ᱟᱫᱚᱧ ᱢᱮᱛᱟᱭ ᱠᱟᱱᱟ, ᱱᱚᱣᱟ ᱢᱟ ᱱᱤᱱᱟᱹᱜ ᱦᱩᱭᱱᱟᱧ ᱢᱮᱛᱟᱭ ᱠᱟᱱᱟ, ᱟᱨᱦᱚᱸ ᱱᱟᱜ ᱪᱮᱫ ᱠᱚ ᱦᱩᱭᱩᱜ ᱜᱮᱭᱟᱧ ᱢᱮᱛᱟᱭ ᱠᱟᱱᱟ᱾ ᱟᱫᱚᱧ ᱢᱮᱛᱟᱭ ᱠᱟᱱᱟ, ᱟᱢ ᱢᱟ ᱱᱚᱣᱟ ᱯᱳᱥᱴ ᱱᱤᱝᱠᱟᱹ ᱦᱩᱭᱱᱟ, ᱟᱨ ᱡᱟᱦᱟᱸᱭ ᱨᱟᱢᱮᱥ ᱥᱚᱨᱮᱱ ᱢᱮᱛᱟᱭ ᱢᱮ, ᱯᱩᱞᱤᱥ ᱠᱚ ᱵᱟᱢ ᱢᱮᱛᱟᱫ ᱠᱚᱣᱟ, ᱩᱱᱤ ᱥᱟᱵᱮ ᱯᱮ, ᱩᱱᱤ ᱚᱱᱟᱢ ᱞᱟᱹᱭᱟᱫ ᱠᱚᱣᱟ᱾ ᱟᱫᱚᱭ ᱢᱮᱱᱮ, ᱤᱧ ᱫᱚ ᱚᱱᱟ ᱵᱟᱹᱧ ᱵᱟᱲᱟᱭᱟ᱾ ᱢᱮᱛᱟᱭ ᱠᱟᱹᱱᱟᱹᱧ, ᱡᱮᱛᱮᱭᱟᱜ ᱮᱢ ᱵᱟᱲᱟᱭᱟ᱾ ᱤᱧ ᱥᱟᱞᱟᱜ ᱮᱢ ᱠᱟᱛᱷᱟ ᱞᱮᱫ ᱟᱹᱧ ᱢᱮᱛᱟᱭ ᱠᱟᱱᱟ, ᱥᱤᱵᱩ ᱥᱚᱨᱮᱱᱟᱜ ᱤᱭᱟᱹᱛᱮ, ᱥᱚᱢᱚᱨᱛᱷᱚᱱ ᱛᱮ᱾ ᱟᱨ ᱨᱟᱢᱮᱥ ᱥᱚᱨᱮᱱ ᱦᱚᱸ ᱩᱱᱤᱭᱟᱜ ᱜᱮ ᱥᱚᱢᱚᱨᱛᱷᱚᱱᱮᱜᱼᱟ, ᱩᱱᱤᱭᱟᱜ ᱥᱟᱯᱳᱨᱴ ᱨᱮ ᱨᱚᱲᱮᱜᱼᱟᱭ᱾ ᱥᱟᱞᱠᱷᱟᱱ ᱢᱩᱨᱢᱩ ᱢᱟ ᱟᱢ ᱦᱚᱸᱢ ᱵᱤᱨᱳᱫᱮ ᱠᱟᱱ ᱫᱚ᱾ ᱟᱯᱮ ᱫᱚ ᱢᱤᱫᱴᱤᱡ ᱜᱨᱩᱯ᱾ ᱟᱫᱚ ᱵᱟᱝᱜᱮ ᱢᱮᱱᱮᱜᱼᱟ, ᱤᱧ ᱫᱚ ᱵᱟᱝᱜᱮ᱾ ᱢᱮᱛᱟᱭ ᱠᱟᱹᱱᱟᱹᱧ, ᱟᱢ ᱢᱤᱫᱴᱤᱡ ᱜᱨᱩᱯ ᱠᱟᱱ ᱜᱮᱭᱟᱢ, ᱯᱩᱪᱩᱡ ᱫᱚ ᱵᱟᱢ ᱯᱩᱪᱩᱡ ᱟᱠᱟᱱᱟ᱾ ᱦᱮᱸ ᱢᱮᱱᱮ, ᱤᱧᱟᱹᱜ ᱠᱷᱟᱛᱟ ᱨᱮᱯᱮ ᱚᱞ ᱦᱚᱪᱚ ᱠᱮᱜᱼᱟ ᱢᱮᱱᱮ, ᱟᱨᱟᱜ ᱠᱷᱟᱛᱟ ᱨᱮ ᱢᱮᱱᱮ, ᱫᱟᱜᱤ ᱠᱤᱫᱤᱧᱟᱯᱮ ᱢᱮᱱᱮᱜᱼᱟ᱾ ᱚᱱᱠᱟᱱ ᱠᱟᱛᱷᱟ ᱠᱚ ᱢᱮᱱᱮᱜᱼᱟ᱾ ᱟᱫᱚ ᱨᱟᱹᱜᱤ ᱛᱤᱧ ᱢᱮᱱᱮᱜᱼᱟ, ᱦᱟᱯᱮᱧ ᱯᱷᱳᱱ ᱟᱭᱟ, ᱱᱩᱭ ᱫᱚ ᱤᱧ ᱯᱟᱹᱨᱤᱧ ᱤᱭᱟᱹᱭᱮᱭᱟ, ᱥᱟᱨᱱᱟ ᱫᱷᱚᱨᱚᱢ ᱦᱚᱲ ᱠᱟᱱᱟᱭ ᱟᱨ ᱱᱩᱭ ᱚᱠᱟ ᱥᱮᱫ ᱮ ᱨᱚᱲᱟᱭ? ᱟᱫᱚ ᱩᱱᱤ ᱫᱚ ᱟᱵᱚ ᱫᱚ ᱵᱤᱨᱳᱫᱷᱤ ᱠᱟᱱᱟᱭ᱾ ᱟᱫᱚ ᱱᱚᱝᱠᱟ ᱱᱚᱝᱠᱟ ᱢᱤᱢᱤᱫ ᱫᱷᱟᱣ ᱤᱧ ᱟᱹᱲᱤᱥ ᱞᱮᱱᱠᱷᱟᱱ ᱦᱟᱯᱮᱧ ᱩᱱᱠᱩᱧ ᱢᱮᱱᱟᱧ ᱥᱮᱸᱫᱽᱨᱟ ᱧᱟᱢ ᱠᱚᱣᱟ᱾ ᱟᱫᱚᱧ ᱢᱮᱛᱟᱭ ᱠᱟᱱᱟ, ᱟᱢᱟᱜ ᱵᱚᱦᱚᱜ ᱴᱷᱤᱠ ᱢᱮᱧ ᱢᱮᱛᱟᱭ ᱠᱟᱱᱟ, ᱟᱹᱫᱤᱵᱟᱹᱥᱤ ᱨᱮ ᱛᱟᱦᱮᱸ ᱠᱟᱛᱮᱧ ᱢᱮᱛᱟᱭ ᱠᱟᱱᱟ, ᱥᱟᱨᱱᱟ ᱫᱷᱚᱨᱚᱢᱮᱢ ᱵᱚᱸᱜᱟᱭᱟ ᱡᱟᱦᱮᱨ ᱨᱮ ᱟᱨ ᱥᱟᱨᱱᱟ ᱫᱷᱚᱨᱚᱢ ᱠᱳᱰ ᱠᱚᱞᱚᱢ ᱞᱟᱹᱜᱤᱫ ᱵᱟᱢ ᱨᱚᱲᱟ, ᱱᱚᱣᱟ ᱫᱚ ᱴᱷᱤᱠ ᱵᱟᱢ ᱠᱟᱹᱢᱤᱭᱟ ᱢᱮᱛᱟᱭ ᱠᱟᱱᱟ, ᱟᱢᱟᱜ ᱵᱚᱦᱚᱜ ᱴᱷᱤᱠ ᱦᱟᱛᱟᱲ ᱢᱮᱧ ᱢᱮᱛᱟᱭ ᱠᱟᱱᱟ, ᱟᱨ ᱵᱟᱠᱷᱟᱱ ᱫᱚ ᱱᱟᱦᱟᱜ ᱟᱨᱦᱚᱸ ᱪᱮᱫ ᱠᱚᱪᱚ ᱦᱩᱭᱩᱜ ᱜᱮᱭᱟ ᱟᱢ ᱥᱟᱞᱟᱜ᱾ ᱟᱫᱚ ᱤᱱᱠᱟᱹ ᱜᱟᱞᱢᱟᱨᱟᱣ ᱵᱟᱲᱟ ᱠᱟᱛᱮᱫ ᱦᱮᱸ, ᱩᱱᱤ ᱫᱚᱧ ᱵᱚᱱᱫᱚ ᱟᱠᱟᱫᱮᱭᱟ᱾ ᱟᱫᱚ ᱱᱚᱣᱟ ᱥᱟᱨᱱᱟ ᱥᱟᱜᱟᱲ ᱜᱮ ᱱᱟᱦᱟᱜ ᱪᱮᱫ ᱞᱮᱠᱟ 15 ᱛᱟᱹᱨᱤᱠᱷ ᱵᱚ ᱚᱰᱚᱠᱮᱫ ᱠᱷᱟᱱ ᱛᱷᱚᱲᱟ ᱚᱱᱟ ᱠᱚᱜᱮ᱾ ᱚᱱᱟ ᱫᱚ ᱮᱠᱪᱩᱭᱮᱞᱤ ᱢᱮᱰᱟᱢ ᱱᱚᱝᱠᱟ ᱵᱩᱡᱷᱟᱹᱜ ᱠᱟᱱᱟ ᱥᱮ, ᱱᱤᱝᱠᱟᱹᱱ ᱦᱚᱲᱟᱜ ᱚᱵᱡᱟᱨᱵᱷᱮᱥᱚᱱ ᱞᱮᱠᱟᱛᱮ, ᱩᱱᱠᱩ ᱠᱚ ᱦᱚᱲ ᱫᱚ ᱡᱩᱫᱤ ᱥᱤᱵᱩ ᱥᱚᱨᱮᱱ ᱦᱩᱱᱟᱹᱝ ᱮ ᱢᱮᱱ ᱠᱮᱭᱟ ᱠᱤ ᱥᱟᱨᱱᱟ ᱫᱷᱚᱨᱚᱢ ᱠᱚᱞᱚᱢ ᱠᱳᱰ ᱵᱚᱱ ᱦᱟᱛᱟᱣᱟ, ᱢᱮᱱᱠᱷᱟᱡ ᱠᱚ ᱥᱟᱯᱳᱨᱴ ᱠᱮᱜᱮᱭᱟ᱾ ᱟᱨ ᱩᱱᱤ ᱞᱟᱹᱲᱦᱟᱹᱭ ᱠᱮᱭᱟᱭ ᱢᱮᱱᱠᱷᱟᱡ, ᱟᱫᱚ ᱥᱟᱞᱠᱷᱟᱱ ᱢᱩᱨᱢᱩᱭ ᱞᱟᱹᱲᱦᱟᱹᱭ ᱠᱟᱱᱟ ᱥᱮ, ᱟᱨ ᱥᱟᱞᱠᱷᱟᱱ ᱢᱩᱨᱢᱩ ᱱᱚᱣᱟ ᱦᱟᱛᱟᱣ ᱮ ᱢᱮᱱᱫᱟ ᱥᱮ, ᱟᱫᱚ ᱚᱱᱟ ᱛᱮᱠᱚ ᱢᱮᱱᱫᱟ ᱟᱞᱮ ᱫᱚ ᱱᱚᱣᱟ ᱫᱚ ᱵᱟᱞᱮ ᱥᱟᱯᱳᱨᱴ ᱮᱫᱟ, ᱟᱫᱚ ᱟᱞᱮ ᱫᱚ ᱥᱟᱨᱱᱟ ᱫᱷᱚᱨᱚᱢ ᱠᱳᱰ ᱫᱚ ᱵᱟᱞᱮ ᱠᱷᱚᱡᱚᱜ ᱠᱟᱱᱟ, ᱟᱫᱚ ᱟᱞᱮ ᱫᱚ ᱚᱱᱮ ᱢᱟᱱᱮ ᱚᱱᱟ ᱵᱷᱤᱢᱨᱟᱣ ᱟᱢᱵᱮᱫᱠᱟᱨ ᱡᱟᱦᱟᱸ ᱵᱳᱫᱷ ᱫᱷᱚᱨᱚᱢᱮ ᱚᱞ ᱟᱠᱟᱫ ᱚᱱᱛᱮ ᱞᱮ ᱪᱟᱞᱟᱜᱼᱟ᱾ ᱱᱚᱣᱟ ᱠᱚᱫᱚ ᱩᱱᱠᱩ ᱫᱚ ᱢᱟᱱᱮ ᱱᱚᱣᱟ ᱞᱟᱡᱟᱣ ᱟᱨ ᱵᱚᱛᱚᱨ ᱛᱮ ᱮᱴᱟᱜ ᱥᱮᱫ ᱜᱷᱟᱸᱡᱮᱲᱚᱜ ᱨᱮᱭᱟᱜ ᱠᱟᱛᱷᱟ ᱠᱟᱱᱟ ᱱᱚᱣᱟ ᱫᱚ᱾ ᱟᱥᱚᱞ ᱠᱟᱛᱷᱟ ᱫᱚ ᱱᱚᱣᱟ ᱫᱚ ᱵᱟᱝ ᱠᱟᱱᱟ᱾ ᱱᱚᱣᱟ ᱫᱚ ᱚᱱᱟ ᱠᱟᱛᱮ ᱚᱱᱠᱟ ᱠᱚ ᱨᱚᱲ ᱵᱟᱲᱟᱭᱮᱫᱟ᱾ ᱥᱟᱨᱱᱟ ᱫᱷᱚᱨᱚᱢ ᱠᱚᱞᱚᱢ ᱠᱳᱰ ᱱᱟᱜ ᱵᱚ ᱦᱟᱛᱟᱣ ᱴᱷᱤᱠ ᱞᱮᱠᱷᱟᱡ ᱪᱮᱠᱟ ᱥᱟᱨᱱᱟ ᱵᱟᱠᱚ ᱚᱞᱟ ᱱᱟᱜ ᱩᱱᱠᱩ ᱫᱚ? ᱚᱞ ᱜᱮᱭᱟ ᱠᱚ ᱱᱟᱦᱟᱜ᱾ ᱞᱮᱠᱤᱱ ᱟᱫᱚ ᱱᱤᱛᱚᱜ ᱫᱚ ᱱᱚᱣᱟ ᱫᱚ ᱢᱟᱱᱮ ᱦᱤᱥᱠᱟᱹ ᱥᱩᱭᱟᱹ ᱡᱟᱦᱟᱸ ᱢᱮᱱᱟᱜᱼᱟ, ᱚᱱᱟ ᱠᱟᱨᱚᱱ ᱛᱮ ᱚᱱᱠᱟ ᱩᱱᱠᱩ ᱫᱚ ᱦᱟᱱᱛᱮ ᱱᱟᱛᱮ ᱠᱚ ᱨᱚᱲ ᱵᱟᱲᱟᱭᱮᱫᱟ ᱱᱤᱛᱚᱜ ᱫᱚ᱾ ᱢᱮᱱ ᱡᱟᱭᱜᱟ ᱨᱮᱜᱮ ᱛᱚ ᱵᱚ ᱮᱥᱮᱫ ᱟᱠᱟᱫ ᱠᱚᱣᱟ ᱥᱮ᱾ ᱚᱱᱟᱛᱮ ᱚᱱᱠᱟ ᱠᱚ ᱨᱚᱲ ᱵᱟᱲᱟᱭᱮᱫᱟ᱾ ᱟᱫᱚ ᱱᱩᱠᱩ ᱫᱚ ᱨᱩᱦᱤᱫ ᱜᱮ ᱦᱩᱭᱩᱜᱼᱟ᱾ ᱥᱟᱨᱱᱟ ᱫᱷᱚᱨᱚᱢ ᱞᱟᱹᱜᱤᱫ ᱟᱞᱮ ᱞᱮ ᱞᱟᱹᱲᱦᱟᱹᱭᱟ, ᱟᱯᱮ ᱨᱮ ᱜᱤᱫᱽᱨᱟᱹ ᱯᱤᱫᱽᱨᱟᱹ ᱞᱟᱹᱜᱤᱫ ᱡᱩᱜᱽ ᱡᱩᱜᱽ ᱟᱞᱮ ᱞᱮ ᱞᱟᱹᱲᱦᱟᱹᱭ ᱠᱟᱱᱟ᱾ ᱜᱚᱲᱚ ᱜᱮ ᱦᱩᱭ ᱟᱯᱮᱭᱟ, ᱚᱱᱠᱟ ᱜᱮ ᱨᱩᱦᱤᱫ ᱦᱩᱭᱩᱜᱼᱟ᱾ ᱯᱨᱮᱥᱟᱨ ᱠᱟᱛᱮ ᱩᱱᱠᱩ ᱫᱚ ᱡᱟᱹᱯᱤᱫ ᱦᱚᱸ ᱵᱟᱝ ᱡᱟᱹᱯᱤᱫ ᱦᱚᱪᱚ ᱟᱠᱚᱣᱟ, ᱮᱠ ᱛᱚ ᱦᱟᱱᱛᱮ ᱟᱠᱚ, ᱮᱠ ᱛᱚ ᱱᱚᱛᱮ ᱟᱠᱚ᱾ ᱚᱱᱠᱟ ᱦᱩᱭᱩᱜᱼᱟ ᱩᱱᱠᱩ ᱫᱚ, ᱚᱱᱠᱟ ᱜᱮ ᱨᱩᱦᱤᱫ ᱵᱟᱲᱟ ᱫᱚ ᱦᱩᱭᱩᱜ ᱜᱮᱭᱟ ᱱᱟᱦᱟᱜ᱾ ᱟᱫᱚ ᱴᱷᱤᱠ ᱜᱮᱭᱟ ᱛᱚᱵᱮ ᱜᱚᱢᱠᱮ, ᱱᱤᱭᱟᱹ ᱠᱚ ᱞᱟᱹᱭ ᱵᱟᱲᱟ ᱠᱟᱛᱮ ᱤᱱᱠᱟᱹ ᱜᱮ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱢᱩᱪᱟᱹᱫ ᱠᱮᱫᱟ᱾ ᱴᱷᱤᱠ ᱜᱮᱭᱟ᱾ ᱦᱳᱭ, ᱴᱷᱤᱠ᱾ ᱢᱟ ᱟᱨᱦᱚᱸ ᱚᱱᱠᱟ ᱜᱮ ᱡᱟᱦᱟᱸᱭ ᱨᱚᱲ ᱛᱟᱵᱚᱱᱟᱯᱮ ᱛᱚ ᱛᱤ ᱛᱩᱞ ᱛᱟᱵᱚᱱ ᱯᱮ᱾ ᱦᱳᱭ, ᱱᱚᱛᱮ ᱚᱱᱟ ᱨᱮᱜᱮ ᱱᱟᱦᱟᱜ ᱤᱧ ᱢᱮᱱᱮᱫᱼᱟ᱾ ᱟᱪᱪᱷᱟ, ᱱᱟᱨᱮᱱᱫᱨᱚ ᱦᱮᱢᱵᱨᱚᱢ ᱛᱤᱭᱮ ᱛᱩᱞ ᱟᱠᱟᱫ ᱛᱟᱵᱚᱱᱟ᱾ ᱩᱱᱤ ᱢᱟᱭᱤᱠ ᱮ ᱡᱷᱤᱡ ᱢᱟ ᱟᱨ ᱟᱭᱟᱜ ᱠᱟᱛᱷᱟᱭ ᱫᱚᱦᱚ ᱫᱟᱲᱮᱭᱟᱜ ᱛᱟᱵᱚᱱᱟ᱾ ᱱᱟᱨᱮᱱᱫᱨᱚ ᱜᱚᱢᱠᱮ, ᱟᱵᱮᱱ᱾ ᱦᱚᱸ, ᱡᱚᱦᱟᱨ ᱜᱮ᱾ ᱦᱮᱸ, ᱡᱚᱦᱟᱨ ᱜᱮ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ ᱜᱚᱢᱠᱮ᱾ ᱥᱟᱱᱟᱢ ᱠᱚ ᱡᱚᱦᱟᱨ᱾ ᱤᱧ ᱱᱚᱨᱮᱱᱫᱨᱚ ᱦᱮᱢᱵᱨᱚᱢ, ᱳᱰᱤᱥᱟ ᱯᱨᱚᱫᱮᱥ ᱥᱚᱵᱷᱟᱯᱚᱛᱤ, ᱟᱹᱫᱤᱵᱟᱹᱥᱤ ᱥᱮᱸᱜᱮᱞ ᱚᱵᱷᱤᱡᱟᱱ᱾ ᱛᱚᱵᱮ, ᱥᱮᱴᱮᱨ ᱮᱱᱟ ᱯᱮ ᱛᱟᱵᱚ ᱵᱮᱥ ᱜᱮ? ᱦᱮᱸ, ᱵᱮᱥ ᱜᱮᱞᱮ ᱥᱮᱴᱮᱨ ᱵᱟᱲᱟᱭᱮᱱᱟ᱾ ᱛᱷᱚᱲᱟ ᱜᱟᱱ ᱰᱤᱥᱴᱟᱨᱵ ᱦᱩᱭ ᱞᱮᱱᱟ᱾ ᱰᱤᱥᱴᱟᱨᱵ ᱫᱚ ᱱᱚᱝᱠᱟ ᱛᱮ, ᱱᱩᱠᱩ ᱤᱭᱟᱹ ᱛᱮᱠᱚ ᱥᱟᱞᱟᱜ, ᱫᱩᱢᱠᱟ ᱥᱟᱱᱛᱟᱞ ᱯᱟᱨᱜᱟᱱᱟ ᱠᱷᱚᱡ ᱵᱟᱠᱚ ᱦᱮᱡ ᱟᱠᱟᱱ ᱛᱟᱦᱮᱱᱟ, ᱠᱚᱢᱤᱥᱚᱱᱟᱨ ᱢᱩᱨᱢᱩ ᱛᱮᱠᱚ, ᱟᱢᱟᱨ ᱢᱟᱨᱰᱤ ᱛᱮᱠᱚ᱾ ᱟᱫᱚ ᱩᱱᱠᱩ ᱱᱚᱣᱟ ᱚᱲᱢᱟᱱᱡᱷᱤ ᱛᱤᱭᱳᱜ ᱛᱤᱭᱳᱜ, ᱢᱟᱱᱮ ᱵᱟᱨᱭᱟ ᱥᱠᱚᱨᱯᱤᱭᱳ ᱛᱮ ᱚᱠᱚᱭ ᱪᱚᱝ ᱠᱚ ᱢᱟᱱᱮ ᱟᱜᱮ ᱯᱤᱪᱷᱮ ᱠᱚ ᱢᱟᱱᱮ ᱠᱚ ᱮᱥᱮᱫ ᱮᱫ ᱠᱚ ᱛᱟᱦᱮᱱᱟ, ᱟᱨ ᱮᱥᱮᱫ ᱠᱟᱛᱮ ᱠᱚ ᱢᱟᱱᱮ ᱠᱚ ᱢᱮᱛᱟ ᱠᱚ ᱠᱟᱱᱟ, "ᱨᱩᱠᱳ, ᱨᱩᱠᱳ᱾" ᱟᱫᱚ ᱩᱱᱨᱮ ᱱᱩᱠᱩ ᱡᱳᱨ ᱛᱮ ᱜᱟᱹᱰᱤ ᱠᱚ ᱯᱤᱲᱜᱟᱹᱣ ᱠᱮᱫᱟ, ᱟᱨ ᱤᱧ ᱦᱚᱸᱠᱚ ᱯᱷᱳᱱ ᱟᱹᱫᱤᱧᱟ, ᱟᱨ ᱨᱟᱢᱠᱩᱢᱟᱨ ᱦᱚᱸᱠᱚ ᱯᱷᱳᱱ ᱟᱫᱮᱭᱟ, ᱨᱟᱢᱠᱩᱢᱟᱨ ᱢᱩᱨᱢᱩ ᱦᱚᱸᱠᱚ ᱯᱷᱳᱱ ᱟᱫᱮᱭᱟ᱾ ᱛᱟᱦᱞᱮ ᱱᱚᱝᱠᱟ ᱱᱚᱝᱠᱟ ᱵᱟᱨᱭᱟ ᱥᱠᱚᱨᱯᱤᱭᱳ ᱦᱤᱡᱩᱜ ᱠᱟᱱᱟ, ᱜᱷᱟᱱ ᱞᱟᱦᱟᱜ ᱠᱟᱱᱟ, ᱜᱷᱟᱱ ᱛᱟᱭᱚᱢᱚᱜ ᱠᱟᱱᱟ, ᱟᱨ ᱠᱚ ᱢᱮᱛᱟᱞᱮ ᱠᱟᱱᱟ, "ᱨᱩᱠᱳ, ᱨᱩᱠᱳ᱾" ᱟᱫᱚ ᱩᱱᱨᱮ ᱟᱞᱮ ᱫᱚ ᱜᱚᱞᱟ ᱞᱮ ᱥᱮᱴᱮᱨ ᱟᱠᱟᱫ ᱛᱟᱦᱮᱱᱟ, ᱤᱧ ᱫᱚ ᱟᱨ ᱨᱟᱢᱠᱩᱢᱟᱨ ᱛᱟᱠᱚ ᱫᱚᱠᱚ ᱛᱟᱦᱮᱸ ᱞᱮᱱᱟ ᱚᱱᱟ ᱜᱷᱟᱴᱤ ᱨᱮᱜᱮ, ᱚᱨ ᱢᱟᱹᱡᱷᱤ ᱠᱷᱚᱱ ᱛᱷᱚᱲᱟ ᱜᱟᱱ ᱞᱟᱦᱟ ᱧᱚᱜ᱾ ᱟᱫᱚ ᱨᱟᱢᱠᱩᱢᱟᱨᱤᱧ ᱢᱮᱛᱟ ᱫᱮᱭᱟ, "ᱚᱸᱰᱮ ᱜᱮ ᱨᱩᱠᱟᱹᱜ ᱢᱮ ᱦᱳᱴᱮᱞ ᱨᱮ, ᱚᱸᱰᱮ ᱨᱩᱠᱟᱹᱜ ᱢᱮ, ᱟᱨ ᱜᱟᱹᱰᱤ ᱱᱟᱦᱟᱜ ᱦᱤᱡᱩᱜ ᱠᱟᱱᱟ, ᱩᱱᱠᱩᱣᱟᱜ ᱜᱟᱹᱰᱤ ᱦᱮᱡ ᱦᱚᱪᱚᱣᱟᱜ ᱢᱮ, ᱛᱟᱠᱟᱨ ᱵᱟᱫ ᱟᱯᱮ ᱫᱚ ᱥᱚᱸᱜᱮ ᱥᱚᱸᱜᱮ ᱯᱮ ᱦᱤᱡᱩᱜᱼᱟ᱾" ᱟᱫᱚ ᱚᱸᱰᱮ ᱨᱟᱢᱠᱩᱢᱟᱨ ᱛᱟᱠᱚ ᱠᱚ ᱛᱟᱦᱮᱸ ᱞᱮᱱᱟ, ᱚᱸᱰᱮ ᱩᱱᱠᱩ ᱠᱚᱢᱤᱥᱚᱱᱟᱨ ᱛᱟᱠᱚ ᱠᱚ ᱦᱮᱡ ᱮᱱᱟ᱾ ᱦᱮᱡ ᱠᱟᱛᱮ ᱚᱸᱰᱮ ᱠᱚ ᱧᱟᱯᱟᱢ ᱮᱱᱟ᱾ ᱟᱫᱚ ᱧᱟᱯᱟᱢ ᱠᱟᱛᱮ ᱵᱟᱨᱭᱟ ᱯᱮᱭᱟ ᱜᱟᱹᱰᱤ ᱦᱩᱭᱱᱟ ᱟᱵᱚᱣᱟᱜ᱾ ᱟᱫᱚ ᱵᱟᱝ ᱫᱚ ᱚᱱᱟ ᱜᱟᱹᱰᱤ ᱠᱚ ᱧᱮᱞ ᱠᱮᱫᱟ ᱠᱚ ᱡᱮ ᱱᱩᱠᱩ ᱫᱚ ᱟᱨᱦᱚᱸ ᱜᱟᱹᱰᱤ ᱦᱮᱱᱟᱜ ᱛᱟᱠᱚᱣᱟ ᱵᱟᱨᱭᱟ ᱯᱮᱭᱟ᱾ ᱟᱫᱚ ᱚᱱᱟ ᱛᱮᱜᱮ ᱛᱟᱭᱚᱢ ᱫᱚ ᱩᱱᱠᱩ ᱫᱚ ᱵᱟᱠᱚ ᱯᱤᱪᱷᱟᱹ ᱞᱮᱫ ᱠᱚᱣᱟ, ᱛᱟᱭᱚᱢ ᱫᱚ ᱚᱱᱮ ᱠᱚ ᱫᱟᱹᱲ ᱠᱮᱫᱟ ᱠᱚ᱾ ᱟᱫᱚ ᱚᱱᱟ ᱛᱟᱭᱚᱢ ᱯᱷᱮᱨ ᱱᱚᱰᱮ ᱛᱟᱺᱜᱤ ᱠᱮᱫ ᱠᱚᱣᱟᱹᱧ ᱯᱮᱴᱨᱳᱞ ᱨᱮ ᱦᱮᱡ ᱠᱟᱛᱮ ᱤᱧᱟᱹᱜ ᱰᱮᱨᱟ ᱴᱷᱮᱡ ᱜᱮ᱾ ᱛᱚ ᱱᱚᱰᱮ ᱜᱮ ᱥᱟᱱᱟᱢ ᱯᱷᱮᱨ ᱠᱚ ᱦᱮᱡ ᱮᱱᱟ ᱠᱚ, ᱫᱩᱲᱩᱵ ᱠᱮᱫ ᱠᱚᱣᱟᱹᱧ ᱦᱳᱴᱮᱞ ᱠᱚᱨᱮ, ᱢᱟᱱᱮ ᱪᱟᱭ ᱱᱟᱥᱛᱟ ᱵᱟᱲᱟ ᱦᱚᱪᱚ ᱠᱮᱫ ᱠᱚᱣᱟᱹᱧ ᱡᱚᱛᱚ ᱠᱚ᱾ ᱟᱨ ᱚᱱᱮ ᱠᱚ ᱚᱰᱚᱠ ᱮᱱᱟ ᱠᱚ, ᱱᱚᱰᱮ ᱠᱷᱚᱡ ᱪᱟᱞᱟᱣ ᱮᱱᱟ ᱠᱚ᱾ ᱟᱪᱪᱷᱟ᱾ ᱦᱳᱭ, ᱟᱫᱚ ᱟᱞᱮ ᱢᱟ ᱞᱮ ᱚᱰᱚᱠ ᱢᱟᱲᱟᱝ ᱮᱱᱟᱞᱮ, ᱚᱸᱰᱮ ᱡᱚᱢ ᱠᱚ ᱵᱤᱞᱚᱢᱚᱜ ᱞᱮᱠᱟᱞᱮ ᱵᱩᱡᱷᱟᱹᱣ ᱠᱮᱫ ᱠᱷᱟᱱ ᱵᱟᱞᱮ ᱡᱚᱢ ᱛᱟᱨᱟ ᱞᱮᱫᱼᱟ ᱟᱞᱮ ᱫᱚ᱾ ᱟᱪᱪᱷᱟ, ᱟᱪᱪᱷᱟ, ᱟᱯᱮ ᱫᱚ ᱵᱟᱯᱮ ᱡᱚᱢ ᱛᱟᱨᱟ ᱫᱟᱠᱟ ᱠᱚᱫᱚ ᱵᱟᱝ? ᱦᱳᱭ᱾ ᱟᱨ ᱵᱮᱥ ᱜᱮ ᱦᱩᱭᱱᱟ ᱡᱚᱢ ᱠᱚ ᱚᱸᱰᱮ ᱦᱚᱸ? ᱦᱮᱸ, ᱵᱮᱥ ᱜᱮ ᱦᱩᱭ ᱵᱟᱲᱟᱭᱮᱱᱟ ᱡᱚᱢ ᱠᱚᱫᱚ᱾ ᱢᱟᱱᱮ ᱦᱚᱞᱟ ᱠᱚ ᱤᱥᱤᱱ ᱞᱮᱫᱟ ᱥᱮ, ᱚᱱᱟ ᱠᱷᱚᱡ ᱫᱚ ᱱᱚᱰᱮ ᱫᱚ ᱵᱮᱥᱤ ᱠᱚ ᱤᱥᱤᱱ ᱵᱟᱲᱟ ᱞᱮᱫᱼᱟ᱾ ᱦᱳᱭ᱾ ᱟᱫᱚ ᱟᱞᱮ ᱠᱚ ᱢᱮᱱᱮᱫ ᱛᱟᱞᱮᱭᱟ, ᱟᱵᱚ ᱫᱚᱵᱚᱱ ᱚᱰᱚᱠ ᱢᱟᱲᱟᱝᱚᱜ ᱨᱮᱦᱚᱸ ᱱᱚᱰᱮ ᱫᱚ ᱵᱤᱞᱚᱢᱚᱜ ᱠᱟᱱᱟ᱾ ᱚᱱᱟᱛᱮᱞᱮ ᱚᱰᱚᱠ ᱢᱟᱲᱟᱝ ᱮᱱᱟ᱾ ᱟᱪᱪᱷᱟ, ᱟᱪᱪᱷᱟ᱾ ᱴᱷᱤᱠ ᱜᱮᱭᱟ ᱜᱚᱢᱠᱮ, ᱤᱧ ᱯᱟᱦᱴᱟ ᱠᱷᱚᱱ ᱫᱚ ᱱᱚᱜᱼᱚᱭ ᱵᱚᱱ ᱢᱤᱴᱤᱝ ᱠᱮᱜᱼᱟ, ᱱᱚᱜᱼᱚᱭ ᱟᱵᱚ ᱨᱟᱸᱪᱤ ᱪᱟᱞᱟᱣ ᱠᱟᱛᱮ, ᱟᱨ ᱤᱧᱟᱹᱜ ᱵᱩᱡᱷᱟᱹᱣ ᱞᱮᱠᱟᱛᱮ ᱤᱧ ᱢᱤᱫ ᱵᱟᱨ ᱯᱚᱫ ᱱᱚᱣᱟ ᱡᱩᱢ ᱢᱤᱴᱤᱝ ᱨᱮ ᱞᱟᱹᱭ ᱥᱟᱱᱟᱧᱟ᱾ ᱟᱫᱚ ᱤᱧᱟᱹᱜ ᱵᱩᱡᱷᱟᱹᱣ ᱛᱮᱫᱚ ᱡᱟᱦᱟᱸ ᱱᱚᱜᱼᱚᱭ ᱵᱟᱨᱥᱤᱧ ᱵᱚᱱ ᱢᱤᱴᱤᱝ ᱠᱮᱜᱼᱟ, ᱱᱩᱠᱩ ᱥᱟᱨᱱᱟ ᱯᱨᱟᱨᱛᱷᱚᱱᱟ ᱥᱚᱵᱷᱟ 7 ᱛᱟᱹᱨᱤᱠᱷ, ᱚᱱᱟ ᱛᱟᱭᱚᱢ ᱛᱮᱦᱮᱧ ᱡᱟᱦᱟᱸ ᱵᱚᱱ ᱜᱟᱞᱢᱟᱨᱟᱣ ᱠᱮᱜᱼᱟ ᱯᱨᱮᱥ ᱠᱞᱟᱵᱽ ᱨᱮ, ᱠᱮᱱᱫᱨᱤᱭᱚ ᱥᱟᱨᱱᱟ ᱥᱚᱢᱤᱛᱤ ᱟᱨ ᱱᱩᱠᱩ ᱱᱟᱦᱟᱜ ᱡᱟᱦᱟᱸ ᱵᱤᱠᱟᱥ ᱯᱚᱨᱤᱥᱚᱫᱽ᱾ ᱟᱫᱚ ᱱᱩᱠᱩ ᱡᱚᱛᱚ ᱜᱮ ᱞᱤᱧ ᱵᱩᱡᱷᱟᱹᱣ ᱠᱮᱫ ᱠᱚᱣᱟ, ᱱᱩᱠᱩ ᱫᱚ ᱚᱱᱟ ᱥᱟᱨᱱᱟ ᱠᱳᱰ ᱨᱮᱭᱟᱜ ᱫᱚ ᱵᱟᱠᱚ ᱞᱟᱹᱲᱦᱟᱹᱭ ᱠᱟᱱ ᱛᱟᱦᱮᱱ᱾ ᱱᱩᱠᱩ ᱫᱚ ᱟᱯᱚᱥ ᱨᱮ ᱢᱤᱫᱴᱤᱡ ᱟᱠᱚᱣᱟᱜ ᱠᱚᱢᱯᱤᱴᱤᱥᱚᱱ, ᱨᱟᱸᱪᱤ ᱨᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱟᱠᱚ ᱛᱟᱞᱟᱨᱮ ᱚᱱᱟ ᱠᱚᱢᱯᱤᱴᱤᱥᱚᱱ ᱛᱟᱠᱚ ᱪᱟᱞᱟᱜ ᱠᱟᱱ ᱛᱟᱦᱮᱱ᱾ ᱟᱨ ᱱᱚᱣᱟ ᱯᱟᱥᱱᱮ ᱟᱹᱫᱤᱵᱟᱹᱥᱤ ᱫᱷᱚᱨᱚᱢ, ᱥᱟᱨᱱᱟ ᱫᱷᱚᱨᱚᱢ, ᱱᱚᱣᱟ ᱠᱚᱨᱮ ᱜᱮ ᱟᱹᱲᱡᱷᱟᱹᱣ ᱠᱚ ᱛᱟᱦᱮᱸ ᱠᱟᱱ ᱛᱟᱦᱮᱸᱱ᱾ ᱟᱫᱚ ᱱᱚᱰᱮ ᱱᱚᱝᱠᱟᱜ ᱠᱟᱱᱟ, ᱡᱩᱫᱤ ᱱᱩᱠᱩ ᱠᱮᱱᱫᱨᱤᱭᱚ ᱥᱟᱨᱱᱟ ᱥᱚᱢᱤᱛᱤ ᱟᱨ ᱱᱩᱠᱩ ᱥᱟᱨᱱᱟ ᱯᱨᱟᱨᱛᱷᱚᱱᱟ ᱥᱚᱵᱷᱟ, ᱱᱩᱠᱩ ᱢᱟ ᱥᱟᱨᱱᱟ ᱜᱮᱠᱚ ᱢᱮᱱᱮᱜᱼᱟ, ᱱᱩᱠᱩ ᱫᱚ ᱢᱤᱫ ᱜᱮᱠᱚ ᱢᱮᱱᱮᱫ ᱨᱮᱦᱚᱸ ᱪᱮᱫᱟᱜ ᱵᱟᱠᱚ ᱢᱤᱫᱚᱜ ᱠᱟᱱᱟ? ᱟᱫᱚ ᱱᱩᱠᱩ ᱛᱟᱞᱟᱨᱮ ᱚᱱᱟ ᱦᱤᱥᱟᱹ ᱥᱩᱭᱟᱹ ᱞᱮᱠᱟ ᱫᱷᱟᱨᱟ ᱜᱮ ᱪᱟᱹᱞᱩ ᱟᱠᱟᱱᱟ᱾ ᱟᱨ ᱱᱩᱠᱩ ᱡᱟᱦᱟᱸ ᱟᱠᱚ ᱛᱟᱞᱟᱨᱮ ᱱᱚᱣᱟ ᱠᱚ ᱛᱟᱦᱮᱸ ᱠᱟᱱᱟ, ᱟᱫᱚ ᱟᱵᱚ ᱵᱚᱱ ᱪᱟᱞᱟᱣᱮᱱ ᱠᱷᱟᱱ ᱤᱧᱟᱹᱜ ᱵᱩᱡᱷᱟᱹᱣ ᱛᱮ ᱢᱤᱫᱴᱤᱡ ᱫᱤᱥᱟᱹ ᱵᱚᱱ ᱮᱢ ᱦᱚᱴᱚᱣᱟᱫ ᱠᱚᱣᱟ ᱡᱮ ᱵᱷᱟᱹᱭ, ᱱᱚᱰᱮ ᱨᱟᱸᱪᱤ ᱨᱮ ᱟᱯᱮ ᱛᱟᱞᱟᱨᱮ ᱱᱚᱣᱟ ᱨᱮᱯᱮᱡ, ᱱᱚᱣᱟ ᱦᱤᱥᱟᱹ ᱥᱩᱭᱟᱹ ᱞᱮᱠᱟ ᱯᱮ ᱪᱟᱹᱞᱩ ᱟᱠᱟᱫᱼᱟ, ᱱᱚᱣᱟ ᱫᱚ ᱱᱟᱦᱟᱜ ᱵᱟᱝ ᱠᱟᱱᱟ ᱞᱚᱠᱠᱷᱚ ᱫᱚ᱾ ᱟᱵᱚᱣᱟᱜ ᱞᱚᱠᱠᱷᱚ ᱫᱚ ᱫᱤᱞᱞᱤ ᱨᱮ ᱧᱟᱢᱚᱜᱼᱟ, ᱟᱨ ᱚᱸᱰᱮ ᱧᱟᱢᱚᱜ ᱞᱟᱹᱜᱤᱫ ᱫᱚ ᱱᱚᱜᱼᱚ ᱱᱚᱝᱠᱟᱱᱟᱜ ᱦᱚᱨ, ᱨᱮᱞ ᱨᱳᱰ, ᱪᱟᱠᱟ ᱡᱟᱢ ᱨᱮ ᱱᱚᱣᱟ ᱮᱱᱟᱝ ᱜᱮ ᱦᱩᱭᱩᱜᱼᱟ᱾ ᱟᱨ ᱱᱚᱣᱟ ᱪᱮ ᱱᱚᱣᱟ ᱤᱭᱟᱹ ᱠᱚᱛᱮ ᱫᱚ, ᱱᱚᱣᱟ ᱯᱩᱛᱞᱟᱹ ᱫᱚᱦᱚᱱ ᱛᱮᱦᱚᱸ ᱵᱟᱭ ᱜᱟᱱᱚᱜᱼᱟ᱾ ᱟᱨ ᱱᱚᱰᱮ ᱡᱟᱦᱟᱱᱟᱜ ᱜᱮ ᱱᱩᱭ ᱦᱮᱢᱚᱱᱛ ᱥᱚᱨᱮᱱ ᱡᱟᱦᱟᱱᱟᱜ ᱜᱮ ᱯᱟᱥ ᱛᱮᱦᱚᱸ ᱵᱟᱭ ᱜᱟᱱᱚᱜᱼᱟ᱾ ᱟᱫᱚ ᱢᱤᱫ ᱞᱮᱠᱟ ᱫᱤᱥᱟᱹ ᱵᱚᱱ ᱮᱢ ᱦᱚᱴᱚᱣᱟᱫ ᱠᱚᱣᱟ, ᱱᱤᱛᱚᱜ ᱫᱚ ᱩᱱᱠᱩ ᱵᱤᱪᱟᱹᱨ ᱛᱮᱜᱮ ᱦᱩᱭ ᱟᱠᱚᱣᱟ ᱱᱟᱦᱟᱜ ᱱᱚᱣᱟ ᱫᱚ᱾ ᱟᱫᱚ ᱤᱧᱟᱹᱜ ᱩᱭᱦᱟᱹᱨ ᱛᱮ ᱱᱩᱠᱩ ᱟᱠᱚ ᱟᱠᱚ ᱛᱟᱞᱟ ᱨᱮᱠᱚ ᱡᱟᱦᱟᱸᱭᱮᱱ ᱜᱮ, ᱢᱮᱱᱠᱷᱟᱱ ᱟᱵᱚᱣᱟᱜ ᱱᱚᱣᱟ ᱠᱚᱱᱥᱮᱯᱴ ᱡᱮ ᱟᱱᱫᱳᱞᱚᱱ ᱛᱮᱜᱮ ᱱᱚᱣᱟ ᱫᱚ ᱧᱟᱢᱚᱜᱼᱟ, ᱟᱫᱚ ᱱᱚᱣᱟ ᱫᱚ ᱟᱠᱚ ᱵᱤᱪᱟᱹᱨ ᱛᱮᱜᱮ ᱦᱩᱭ ᱟᱠᱚᱣᱟ᱾ ᱟᱨ ᱱᱚᱣᱟ ᱢᱤᱫᱴᱤᱡ ᱛᱮᱦᱮᱧ ᱡᱟᱦᱟᱸ ᱵᱟᱨᱥᱤᱧᱟᱜ ᱟᱵᱚᱣᱟᱜ ᱱᱚᱣᱟ ᱨᱟᱸᱪᱤ ᱠᱟᱨᱡᱚᱠᱨᱚᱢ ᱨᱮ ᱤᱧ ᱯᱟᱦᱴᱟ ᱠᱷᱚᱱ ᱡᱟᱦᱟᱸ ᱵᱩᱡᱷᱟᱹᱣ ᱧᱟᱢ ᱠᱮᱜᱼᱟ, ᱱᱚᱣᱟ ᱫᱚ ᱢᱤᱫᱴᱤᱡ ᱟᱹᱰᱤ ᱵᱮᱥ ᱱᱩᱠᱩ ᱞᱟᱹᱜᱤᱫ ᱛᱮ ᱦᱩᱭᱮᱱᱟ᱾ ᱱᱚᱣᱟ ᱢᱤᱫᱴᱤᱡ ᱫᱤᱥᱟᱹ ᱠᱚ ᱧᱟᱢᱟ ᱱᱤᱛᱚᱜ ᱫᱚ᱾ ᱟᱨ ᱟᱠᱚ ᱛᱟᱞᱟ ᱨᱮᱦᱚᱸ ᱱᱚᱣᱟ ᱟᱠᱚ ᱥᱚᱢᱚᱨᱛᱷᱚᱱ ᱞᱟᱹᱜᱤᱫ ᱠᱚ ᱵᱟᱫᱽᱫᱷᱚᱜ ᱟᱠᱚ᱾ ᱟᱨ ᱡᱟᱦᱟᱸᱭ ᱠᱚ ᱵᱟᱠᱚ ᱥᱚᱢᱚᱨᱛᱷᱚᱱᱟ ᱱᱚᱣᱟ ᱟᱵᱚᱣᱟᱜ ᱱᱚᱣᱟ ᱟᱱᱫᱳᱞᱚᱱ ᱨᱮᱭᱟᱜ ᱨᱩᱯ ᱨᱮᱠᱷᱟ, ᱩᱱᱠᱩ ᱫᱚ ᱵᱟᱹᱭ ᱵᱟᱹᱭᱛᱮ ᱡᱚᱱᱛᱟ ᱥᱟᱢᱟᱝ ᱨᱮ ᱩᱱᱠᱩ ᱦᱚᱸᱠᱚ ᱧᱮᱞ ᱩᱨᱩᱢᱚᱜᱼᱟ᱾ ᱟᱠᱚ ᱩᱨᱟᱹᱝ ᱥᱚᱢᱟᱡᱽ, ᱢᱩᱸᱰᱟᱹ ᱥᱚᱢᱟᱡᱽ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱮ ᱟᱞᱮᱨᱮᱱ ᱡᱟᱦᱟᱸ ᱟᱹᱭᱩᱨᱤᱭᱟᱹ ᱠᱚᱫᱚ, ᱱᱩᱠᱩ ᱫᱚ ᱱᱚᱣᱟ ᱟᱹᱭᱩᱨᱤᱭᱟᱹ ᱠᱚᱫᱚ ᱴᱷᱤᱠ ᱟᱹᱭᱩᱨᱤᱭᱟᱹ ᱫᱚᱠᱚ ᱵᱟᱝ ᱠᱟᱱᱟ, ᱟᱨ ᱱᱚᱣᱟ ᱛᱮᱫᱚ ᱟᱵᱚ ᱥᱟᱨᱱᱟ ᱫᱷᱚᱨᱚᱢ ᱠᱳᱰ ᱠᱚᱫᱚ ᱵᱟᱵᱚᱱ ᱧᱟᱢ ᱫᱟᱲᱮᱭᱟᱜᱼᱟ᱾ ᱟᱨᱚ ᱱᱟᱦᱟᱜ ᱜᱟᱯᱟ ᱱᱤᱭᱩᱡᱽ ᱠᱚᱨᱮ ᱪᱷᱟᱯᱟᱜᱼᱟ ᱱᱟᱦᱟᱜ, ᱟᱨᱚ ᱟᱹᱰᱤ ᱢᱟᱨᱟᱝ ᱚᱸᱰᱮ ᱢᱤᱫᱴᱤᱡ ᱥᱤᱫᱷᱟᱱᱛᱚ ᱨᱮᱠᱚ ᱦᱤᱡᱩᱜᱼᱟ ᱱᱩᱠᱩ ᱥᱚᱝᱜᱚᱴᱷᱚᱱ ᱠᱚ᱾ ᱴᱷᱤᱠ ᱜᱮᱭᱟ, ᱟᱫᱚ ᱢᱟ ᱟᱹᱞᱤᱧ ᱦᱚᱸᱞᱤᱧ ᱥᱮᱴᱮᱨᱮᱱᱟ ᱱᱚᱜᱼᱚᱭ ᱱᱤᱛᱚᱜ ᱜᱮ᱾ ᱟᱫᱚ ᱦᱚᱨ ᱨᱮᱞᱤᱧ ᱦᱤᱡᱩᱜ ᱠᱟᱱ ᱛᱟᱦᱮᱸᱫ, ᱴᱟᱣᱟᱨ ᱠᱚ ᱵᱟᱭ ᱧᱟᱢᱮᱫ ᱛᱟᱦᱮᱸᱫ, ᱚᱱᱠᱟ ᱛᱚᱯᱟᱜ ᱛᱚᱯᱟᱜᱚᱜ ᱠᱟᱱ ᱛᱟᱦᱮᱸᱫ, ᱚᱱᱟᱛᱮ ᱵᱟᱹᱞᱤᱧ ᱟᱸᱡᱚᱢ ᱴᱷᱤᱠ ᱫᱟᱲᱮᱭᱟᱫᱟ᱾ ᱟᱫᱚ ᱱᱤᱛᱚᱜ ᱞᱤᱧ ᱦᱮᱡ ᱮᱱᱟ, ᱟᱫᱚ ᱱᱚᱜᱼᱚᱭ ᱢᱤᱫ ᱵᱟᱨ ᱠᱟᱛᱷᱟ ᱦᱚᱸᱞᱤᱧ ᱫᱚᱦᱚ ᱠᱮᱜᱼᱟ᱾ ᱟᱫᱚ ᱢᱟ ᱛᱚᱵᱮ ᱟᱹᱞᱤᱧ ᱯᱟᱦᱴᱟ ᱠᱷᱚᱱ ᱫᱚ ᱱᱤᱭᱟᱹ ᱠᱚᱜᱮ ᱛᱟᱦᱮᱸ ᱠᱟᱱᱟ ᱛᱮᱦᱮᱧᱟᱜ ᱠᱟᱛᱷᱟ ᱞᱟᱹᱭ ᱞᱮᱠᱟᱛᱮ᱾ ᱥᱟᱱᱟᱢ ᱠᱚ ᱡᱚᱦᱟᱨ᱾ ᱦᱮᱸ, ᱡᱚᱦᱟᱨ ᱜᱮ᱾